सेंट्रल गवर्नमेंट, स्टेट गवर्नमेंट। अरे सेंट्रल गवर्नमेंट का योजना डीबीसी तो स्टेट गवर्नमेंट का बिना परमिशन से कैसे सर्वे करेगा? अरे भाई, हिस्सा किसका है? स्टेट गवर्नमेंट का हिस्सा बोलो ना। समझना होगा ये चीज हमको। ये पैसा किसका लगा है? पूंजीपतियों का। क्या हमको हाइड्रल पावर बनने से हमको हिस्सा मिलेगा? शेयर मिल सकता है? नहीं मिलेगा। किसके लिए बनेगा पावर? बंगाल या कोई यूपी के लिए या पंजाब के लिए पावर बनेगा। ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱨᱮ ᱢᱮᱱᱟᱜ ᱞᱟᱞᱯᱟᱹᱱᱤᱭᱟᱹ ᱨᱮ ᱯᱟᱨᱚᱢᱮᱱ 5 ᱱᱚᱵᱷᱮᱢᱵᱚᱨ 2023 ᱦᱤᱞᱳᱜ ᱢᱟᱹᱡᱷᱤ ᱯᱟᱨᱜᱟᱱᱟ ᱢᱟᱦᱟᱞ ᱯᱟᱨᱚᱢᱯᱚᱨᱤᱠ ᱵᱮᱵᱚᱥᱛᱷᱟ ᱞᱟᱞᱯᱟᱹᱱᱤᱭᱟᱹ ᱯᱟᱦᱴᱟ ᱠᱷᱚᱱ ᱢᱤᱫ ᱢᱟᱨᱟᱝ ᱨᱟᱸᱜᱟᱣ ᱢᱤᱫᱩᱱ ᱥᱟᱯᱲᱟᱣ ᱞᱮᱱᱟ᱾ ᱱᱚᱣᱟ ᱢᱤᱫᱩᱱ ᱨᱮᱱᱟᱜ ᱟᱥᱚᱞ ᱡᱚᱥ ᱫᱚ ᱛᱟᱦᱮᱸ ᱠᱟᱱᱟ ᱞᱩᱜᱩ ᱵᱩᱨᱩ ᱫᱷᱚᱨᱚᱢ ᱜᱟᱲ ᱨᱮ ᱦᱟᱭᱰᱮᱞ ᱯᱟᱣᱟᱨ ᱯᱨᱚᱡᱮᱠᱴ ᱵᱟᱹᱭᱥᱟᱹᱣ ᱵᱤᱨᱩᱫᱽ ᱨᱮ᱾ ᱱᱚᱣᱟ ᱢᱤᱫᱩᱱ ᱨᱮ ᱟᱹᱰᱤ ᱟᱭᱢᱟ ᱜᱟᱞᱚᱪᱮᱫ ᱛᱟᱞᱢᱟ ᱥᱚᱨᱠᱟᱨ, ᱯᱚᱱᱚᱛ ᱥᱚᱨᱠᱟᱨ, ᱰᱤᱵᱤᱥᱤ ᱵᱤᱨᱩᱫᱽ ᱨᱮᱠᱚ ᱨᱚᱲ ᱠᱮᱫᱟ᱾ ᱞᱟᱹᱲᱦᱟᱹᱭ ᱫᱚ ᱞᱮᱛᱟᱲ ᱜᱮ ᱛᱟᱦᱮᱱᱟ ᱡᱩᱫᱤ ᱥᱟᱢᱟᱝ ᱟᱠᱟᱱ ᱯᱨᱚᱡᱮᱠᱴ ᱥᱚᱨᱠᱟᱨ ᱵᱟᱝ ᱮ ᱦᱟᱛᱟᱣ ᱨᱩᱣᱟᱹᱲᱟ᱾ ᱫᱮᱞᱟ ᱵᱚᱱ ᱮᱱᱠᱷᱟᱱ ᱠᱨᱤᱥᱱᱟ ᱦᱟᱸᱥᱫᱟ ᱜᱚᱢᱠᱮᱭᱟᱜ ᱠᱟᱛᱷᱟ ᱵᱚᱱ ᱟᱸᱡᱚᱢ ᱜᱚᱫ ᱞᱮᱜᱮ᱾ ᱱᱮᱣᱛᱟ ᱠᱤᱱᱟ ᱱᱤᱛᱚᱜ ᱢᱟᱱᱚᱛᱟᱱ ᱜᱚᱢᱠᱮ ᱠᱨᱤᱥᱱᱚ ᱦᱟᱸᱥᱫᱟ ᱛᱤᱠᱤᱱ᱾ ᱫᱮᱞᱟ ᱟᱹᱵᱤᱱ ᱩᱥᱟᱹᱨᱟ ᱵᱤᱱ ᱦᱤᱡᱩᱜᱼᱟ ᱟᱨ ᱟᱹᱵᱤᱱ ᱦᱚᱸ ᱟᱹᱰᱤ ᱠᱷᱟᱴᱚ ᱫᱷᱟᱨᱟ ᱛᱮᱜᱮ, ᱠᱷᱟᱴᱚ ᱢᱟᱪᱷᱟ ᱛᱮ ᱟᱹᱵᱤᱱ ᱛᱮᱦᱮᱧ ᱞᱩᱜᱩ ᱵᱩᱨᱩ ᱪᱮᱫ ᱞᱮᱠᱟ ᱠᱟᱛᱮ ᱵᱚ ᱵᱟᱧᱪᱟᱣᱟ ᱵᱤᱱ ᱞᱟᱹᱭ ᱟᱵᱚᱱᱟ᱾ ᱥᱟᱱᱟᱢ ᱠᱷᱚᱱ ᱞᱟᱦᱟᱛᱮ ᱱᱚᱣᱟ ᱢᱟᱹᱱ ᱢᱟᱹᱪᱤ ᱨᱮᱱᱟᱜ ᱛᱮᱦᱮᱧ ᱫᱩᱲᱩᱵ ᱟᱠᱟᱱ ᱫᱮᱥ ᱯᱟᱨᱜᱟᱱᱟ ᱵᱟᱹᱭᱡᱩ ᱢᱩᱨᱢᱩ ᱟᱨ ᱚᱱᱟ ᱥᱟᱶᱛᱮ ᱢᱟᱹᱱ ᱢᱟᱹᱪᱤ ᱨᱮ ᱥᱟᱱᱟᱢ ᱫᱩᱲᱩᱵ ᱟᱠᱟᱱ ᱯᱟᱨᱜᱟᱱᱟ ᱠᱚ ᱟᱨ ᱢᱟᱹᱱᱟᱱ ᱯᱮᱲᱟ ᱠᱚ ᱟᱨ ᱥᱟᱢᱱᱮ ᱨᱮ ᱫᱩᱲᱩᱵ ᱟᱠᱟᱱ ᱵᱚᱭᱦᱟ ᱢᱤᱥᱤᱠᱟ ᱠᱚ ᱟᱨ ᱜᱚ ᱵᱟᱵᱟ ᱠᱚ, ᱥᱟᱱᱟᱢ ᱠᱚ ᱟᱹᱞᱤᱧᱟᱜ ᱞᱟᱥᱟᱬᱦᱮᱫ ᱦᱩᱞ ᱡᱚᱦᱟᱨ᱾ ᱵᱚᱭᱦᱟ ᱠᱚ, ᱛᱮᱦᱮᱧ ᱫᱚ ᱱᱚᱣᱟ ᱨᱟᱸᱜᱟᱣ ᱨᱮᱞᱤ ᱠᱟᱱᱟ, ᱢᱟᱱᱮ ᱟᱠᱨᱳᱥ, ᱨᱟᱹᱜᱤ᱾ ᱛᱚ ᱨᱟᱹᱜᱤ ᱯᱮ ᱵᱩᱡᱷᱟᱹᱣ ᱮᱫᱟ ᱪᱮ ᱵᱟᱝᱟ? ᱟᱨᱮ ᱨᱟᱹᱜᱤ ᱯᱮ ᱵᱩᱡᱷᱟᱹᱣ ᱮᱫᱟ ᱪᱮ ᱵᱟᱝᱟ? ᱪᱮᱫᱟᱜ ᱟᱹᱠᱷᱤᱨ ᱟᱹᱫᱤᱵᱟᱹᱥᱤ ᱪᱮᱛᱟᱱ ᱨᱮ ᱢᱚᱫᱽᱫᱷᱚ ᱯᱨᱚᱫᱮᱥ ᱨᱮᱠᱚ ᱯᱮᱥᱟᱵᱟ, ᱢᱟᱱᱮ ᱵᱚᱦᱚᱜ ᱨᱮᱠᱚ ᱪᱩᱰᱩ ᱟᱵᱚᱱᱟ, ᱟᱨ ᱱᱚᱰᱮ ᱟᱵᱚ ᱫᱷᱚᱨᱚᱢ ᱛᱷᱟᱱ ᱠᱚ ᱮᱲᱮ ᱵᱚᱱᱟ? ᱱᱚᱣᱟ ᱫᱚ ᱪᱮᱫ ᱠᱟᱱᱟ? ᱱᱚᱣᱟ ᱟᱹᱫᱤᱵᱟᱹᱥᱤ ᱠᱚᱫᱚ ᱵᱟᱝᱟ, ᱨᱮᱸᱜᱮᱡ ᱦᱚᱲ ᱠᱚ ᱱᱚᱝᱠᱟᱭᱮᱫ ᱵᱚᱱᱟ, ᱨᱮᱸᱜᱮᱡ ᱟᱠᱟᱱ ᱛᱮᱵᱚᱱ ᱱᱚᱝᱠᱟᱭᱮᱫ ᱵᱚᱱᱟ ᱠᱚ᱾ ᱟᱫᱚ ᱠᱚ ᱢᱮᱱᱟ, ᱞᱟᱹᱲᱦᱟᱹᱭ ᱪᱮᱠᱟᱢ ᱫᱟᱲᱮᱭᱟᱜᱼᱟ? ᱟᱹᱞᱤᱧ ᱫᱚ ᱞᱟᱹᱲᱦᱟᱹᱭ ᱫᱟᱲᱮᱭᱟᱜ ᱨᱮᱱᱟᱜ ᱯᱷᱚᱨᱢᱩᱞᱟ ᱞᱤᱧ ᱞᱟᱹᱭᱟ᱾ ᱟᱵᱚᱨᱮᱱ ᱡᱩᱫᱤ ᱦᱟᱯᱲᱟᱢ ᱠᱚ 12 ᱥᱮᱨᱢᱟ ᱱᱚᱰᱮ ᱠᱚ ᱵᱤᱪᱟᱹᱨ ᱞᱮᱭᱟ, ᱱᱚᱣᱟ ᱠᱟᱛᱷᱟ ᱫᱚ ᱱᱚᱰᱮ ᱠᱚ ᱚᱞ ᱫᱚᱦᱚ ᱟᱠᱟᱫᱼᱟ᱾ ᱟᱨ ᱱᱚᱣᱟ ᱠᱟᱛᱷᱟ ᱥᱚᱝᱵᱤᱫᱷᱟᱱ ᱨᱮ ᱚᱞ ᱢᱮᱱᱟᱜᱼᱟ, ᱟᱨ ᱱᱚᱣᱟ ᱛᱮ ᱫᱤᱥᱚᱢ ᱪᱟᱞᱟᱜ ᱠᱟᱱᱟ᱾ ᱱᱚᱣᱟ ᱯᱮ ᱵᱟᱲᱟᱭᱟ ᱪᱮ ᱵᱟᱝ? ᱟᱫᱚ ᱞᱟᱹᱲᱦᱟᱹᱭ ᱫᱟᱲᱮᱭᱟᱜ ᱞᱟᱹᱜᱤᱫ ᱫᱚ ᱠᱚᱛᱚ ᱜᱟᱱ ᱯᱷᱚᱨᱢᱩᱞᱟ ᱢᱮᱱᱟᱜᱼᱟ᱾ ᱟᱹᱞᱤᱧ 3 ᱢᱤᱱᱤᱴ ᱛᱮᱜᱮ ᱞᱤᱧ ᱪᱟᱵᱟᱭᱟ᱾ ᱞᱟᱹᱲᱦᱟᱹᱭ ᱫᱟᱲᱮᱭᱟᱜ ᱞᱟᱹᱜᱤᱫ ᱯᱷᱚᱨᱢᱩᱞᱟ ᱢᱮᱱᱟᱜᱼᱟ᱾ ᱢᱮᱱᱟᱠᱚ, लड़ाई दुश्मनों के विरुद्ध लड़ा जाता है, दुश्मनों को साथ लेकर नहीं लड़ा जाता है। ᱛᱮᱦᱮᱧ ᱟᱹᱰᱤ ᱫᱩᱥᱢᱟᱱ ᱚᱠᱚᱭ ᱠᱟᱱᱟᱭ? ᱟᱹᱞᱤᱧ ᱫᱚ ᱛᱮᱦᱮᱧ ᱫᱚ ᱟᱹᱞᱤᱧ ᱫᱚ ᱞᱟᱹᱭ ᱞᱮᱱᱠᱷᱟᱱ ᱠᱞᱤᱭᱟᱨ ᱞᱤᱧ ᱞᱟᱹᱭᱟ, ᱟᱹᱞᱤᱧ ᱡᱮᱛᱮ ᱯᱚᱞᱤᱴᱤᱥᱤᱭᱟᱱ ᱱᱩᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱯᱚᱞᱤᱴᱤᱥᱤᱭᱟᱱ ᱡᱮᱛᱮ ᱵᱟᱹᱭᱨᱤ ᱠᱟᱱᱟ ᱠᱚ, ᱡᱮᱛᱮ ᱠᱚ ᱢᱤᱞᱟᱹ ᱡᱩᱞᱟᱹ ᱟᱠᱟᱱᱟ ᱠᱚ, ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ᱾ अरे सेंट्रल गवर्नमेंट का योजना डीवीसी तो स्टेट गवर्नमेंट का बिना परमिशन से कैसे सर्वे करेगा? अरे भाई, हिस्सा किसका है? स्टेट गवर्नमेंट का हिस्सा बोलो ना। समझना होगा ये चीज हमको। ये पैसा किसका लगा है? पूंजीपतियों का। क्या हमको हाइड्रो पावर बनने से हमको हिस्सा मिलेगा, शेयर मिल सकता है? नहीं मिलेगा। किसके लिए बनेगा पावर? बंगाल या कोई यूपी के लिए या पंजाब के लिए पावर बनेगा। क्या उसके लिए मेरा धर्म स्थान को हम जाने दें? नहीं, उसके लिए कोई खून बहाने का जरूरत नहीं है। केवल हमको तकनीकी रूप से लड़ाई लड़ना है, कानूनी रूप से भी लड़ाई लड़ना होगा। आज के युग में तीर तलवार से नहीं चलेगा। माओवादियों ने 50 साल लड़ाई लड़ा, क्या सरकार से सके? एलटीटी ने 150 साल से ज्यादा लड़ाई लड़े, सीरिया लड़े, खत्म हो गए। सरकार के पास बंदूक है, बंदूक की फैक्ट्री है, गोलियां बनाती है। आदिवासी के पास तीर है तो डंडा नहीं है, डंडा है तो नंगा है, डंडा है तो नंगा है। तो लड़ाई आज हमको इस तरह का आंदोलन से नहीं, हमको कानूनी रूप से लड़ाई लड़ना, जीतना होगा, कानूनी रूप से। ये भीड़ देख के सरकार नहीं डरती है। भीड़ का एक विचारधारा होना चाहिए। भीड़ का एक विचारधारा जिसका होगा, वही लड़ाई जीतेगा। मैं पूरे भारत में भारत सरकार को हिलाया था और मुझे 3 साल जेल में रखे। क्या 3 साल के बाद मुझे डरा पाए? तो कानून की आपको जानकारी आपको लेना होगा, संविधान की ज्ञान आपको लेना होगा। बहुत सारा जजमेंट है मेरे पास, जजमेंट मैं लेके आया हूं, उसको नहीं बता रहा। ये वनाधिकार हमारा बहुत सारा, ये वनाधिकार अधिनियम हमारे पास है, लेकिन फॉरेस्ट कंजर्वेशन एक्ट अभी आया तो मेरे को ग्राम सभा भी खत्म कर देगा, पेशा को भी खत्म कर देगा। तो ये समझना होगा दुश्मन कौन हुआ, किसका पैसा में पॉलिटिशियन ये लोग खड़ा होता है, कॉरपोरेट का पैसा में। तो कॉरपोरेट मेरा दुश्मन है। यदि मेरे पास भी आज पैसा होता तो हाइडल पावर हम लगाएंगे, कहां लगाएंगे हम तय करेंगे, ग्राम सभा तय करेंगे। आज ये पूंजीपति तय कर रहा कि यहां आदिवासी जहां पर है वहीं पर डेवलपमेंट का पॉलिसी लाएगा। ᱚᱸᱰᱮ ᱜᱮᱠᱚ ᱵᱤᱠᱟᱥ ᱨᱮᱱᱟᱜ ᱭᱳᱡᱚᱱᱟ ᱠᱚ ᱟᱹᱜᱩᱭᱮᱜᱼᱟ᱾ ᱱᱚᱣᱟ ᱯᱮᱭᱟ ᱵᱩᱨᱩ ᱫᱚ ᱵᱟᱝᱟ, ᱢᱟᱨᱟᱝ ᱵᱩᱨᱩ ᱟᱨ ᱱᱚᱣᱟ ᱞᱩᱜᱩ ᱵᱩᱨᱩ ᱟᱨ ᱟᱡᱚᱫᱤᱭᱟᱹ ᱵᱩᱨᱩ ᱥᱩᱢᱩᱝ ᱫᱚ ᱵᱟᱝᱟ, ᱠᱟᱹᱯᱤ ᱵᱩᱨᱩ ᱦᱚᱸ ᱪᱟᱞᱟᱜ ᱠᱟᱱᱟ ᱵᱚᱭᱦᱟ, ᱤᱧ ᱞᱟᱹᱭ ᱟᱯᱮ ᱠᱟᱱᱟ᱾ ᱤᱧ 23 ᱛᱟᱹᱨᱤᱠᱷ ᱦᱤᱞᱳᱜ ᱠᱚ ᱦᱚᱦᱚᱣᱟᱫᱤᱧ ᱛᱟᱦᱮᱱᱚᱜ ᱠᱟᱹᱯᱤ ᱵᱩᱨᱩ, ᱡᱟᱦᱟᱸ ᱨᱮ ᱯᱚᱱᱰᱤᱛ ᱨᱚᱜᱷᱩᱱᱟᱛᱷ ᱢᱩᱨᱢᱩ ᱛᱚᱯᱚᱥᱭᱟ ᱠᱟᱛᱮ ᱚᱞ ᱪᱤᱠᱤ ᱟᱵᱚᱣᱟᱜ ᱢᱮᱫ ᱢᱟᱨᱥᱟᱞᱮ ᱱᱚᱣᱟ ᱩᱯᱮᱞ ᱟᱠᱟᱣᱟᱫ ᱵᱚᱱᱟ, ᱚᱱᱟ ᱦᱚᱸᱠᱚ ᱟᱹᱠᱷᱨᱤᱧᱮᱜᱼᱟ᱾ ᱟᱨ ᱚᱱᱟ ᱯᱟᱛᱟ ᱞᱤᱧ ᱞᱟᱜᱟᱣ ᱠᱮᱜᱼᱟ, ᱚᱲᱟᱜ ᱰᱷᱤᱝᱠᱤ ᱜᱮᱠᱚ ᱛᱟᱭᱟᱱ ᱟᱠᱟᱱᱟ᱾ ᱚᱲᱟᱜ ᱰᱷᱤᱝᱠᱤ ᱜᱮᱠᱚ ᱛᱟᱭᱟᱱᱚᱜ ᱠᱷᱟᱱ ᱤᱱᱟᱹ ᱠᱷᱟᱱ ᱪᱤᱠᱟ ᱵᱤᱱ ᱵᱟᱧᱪᱟᱜᱼᱟ? ᱥᱚᱢᱚᱥᱭᱟ ᱱᱚᱣᱟ ᱛᱟᱵᱚᱱ ᱦᱮᱡ ᱟᱠᱟᱱᱟ᱾ ᱠᱟᱹᱦᱤ ᱱᱟ ᱠᱟᱹᱦᱤ ᱵᱟᱠᱚ ᱢᱮᱱᱟ, ᱵᱤᱵᱷᱤᱥᱚᱱ, ᱡᱚᱭᱪᱟᱸᱫᱽ ᱟᱨ ᱢᱤᱨᱡᱟᱯᱷᱟᱨ ᱡᱩᱫᱤ ᱛᱟᱦᱮᱱ ᱠᱷᱟᱱ ᱚᱱᱟ ᱞᱟᱹᱲᱦᱟᱹᱭ ᱵᱟᱭ ᱫᱟᱲᱮᱭᱟᱜᱼᱟ᱾ ᱛᱚ ᱵᱚᱭᱦᱟ ᱠᱚ, ᱚᱠᱛᱚ ᱠᱚᱢ ᱜᱮᱭᱟ, ᱞᱟᱹᱲᱦᱟᱹᱭ ᱟᱵᱚᱱ᱾ ᱢᱮᱱᱟᱠᱚ, "लड़ेंगे, जीतेंगे, लड़ने के पहले सीखेंगे, लड़ने के पहले सीखेंगे।" ᱛᱚ ᱱᱚᱣᱟ ᱱᱟᱨᱟ ᱠᱚ ᱮᱢ ᱵᱟᱲᱟ ᱠᱟᱛᱮᱫ ᱜᱮ ᱟᱹᱞᱤᱧ ᱚᱠᱛᱚ ᱵᱟᱝ ᱵᱟᱹᱲᱛᱤ ᱦᱟᱛᱟᱣ ᱠᱟᱛᱮᱫ ᱟᱹᱞᱤᱧ ᱪᱟᱪᱟᱞᱤᱭᱟᱹ ᱢᱟᱱ ᱥᱩᱨᱮᱱᱫᱨᱚ ᱴᱩᱰᱩ ᱱᱚᱣᱟ ᱢᱟᱭᱤᱠ ᱞᱤᱧ ᱮᱢᱟ ᱠᱤᱱᱟ᱾ ᱡᱚᱦᱟᱨ᱾ ᱱᱚᱝᱠᱟ ᱜᱮ ᱢᱤᱢᱤᱫᱴᱟᱝ ᱛᱮ ᱵᱮᱣᱨᱟ ᱠᱚ ᱡᱟᱴᱟᱜ ᱡᱟᱨᱣᱟ ᱠᱟᱛᱮ ᱟᱯᱮ ᱠᱚ ᱛᱟᱞᱟᱨᱮ ᱪᱟᱞ ᱨᱮᱱᱟᱜ ᱤᱧ ᱠᱩᱨᱩᱢᱩᱴᱩᱭᱟ᱾ ᱟᱨ ᱟᱯᱮ ᱦᱚᱸ ᱧᱮᱞ ᱤᱫᱤ ᱯᱮ᱾ ᱥᱟᱱᱟᱢ ᱠᱚ ᱱᱟᱯᱟᱭ ᱛᱟᱦᱮᱱ ᱯᱮ, ᱢᱚᱡᱽ ᱨᱮ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾